ᱡᱚᱦᱟᱨ᱾ ᱟᱨ ᱛᱮᱦᱮᱧᱟᱜ ᱱᱟᱣᱟ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ, ᱛᱮᱦᱮᱧ ᱫᱚ ᱟᱞᱮ ᱚᱲᱟᱜ ᱦᱮᱡ ᱦᱩᱭ ᱟᱠᱟᱱᱟ, ᱟᱞᱮ ᱡᱟᱱᱟᱢ ᱫᱤᱥᱚᱢ᱾ ᱛᱚ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ ᱠᱩᱞᱦᱤ ᱠᱚ, ᱱᱚᱛᱮ ᱫᱚ ᱟᱞᱮ ᱫᱚ ᱯᱩᱨᱟᱹ ᱞᱟᱛᱟᱨ ᱩᱛᱟᱹᱨ, ᱢᱩᱪᱟᱹᱫ ᱟᱠᱟᱱᱟ ᱱᱚᱛᱮ ᱠᱩᱞᱦᱤ᱾ ᱱᱚᱛᱮ ᱫᱚ ᱯᱩᱨᱟᱹ ᱵᱩᱨᱩ ᱫᱤᱥᱚᱢ ᱠᱟᱱᱟ ᱱᱚᱛᱮ ᱫᱚ᱾ ᱟᱨ ᱱᱚᱛᱮ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱩᱱᱤ ᱫᱚ ᱵᱟᱹᱵᱩ ᱠᱟᱱᱟᱭ, ᱟᱹᱰᱤ ᱥᱟᱺᱜᱤᱧ ᱠᱷᱚᱱᱟᱜ, ᱟᱹᱰᱤ ᱥᱟᱺᱜᱤᱧ ᱨᱮ ᱛᱤᱸᱜᱩ ᱟᱠᱟᱱᱟᱭ᱾ ᱟᱨ ᱱᱚᱛᱮ ᱫᱚ ᱪᱮᱛᱟᱱ ᱥᱮᱱ ᱠᱟᱱᱟ, ᱪᱮᱛᱟᱱ ᱴᱚᱞᱟ ᱦᱟᱱᱛᱮ᱾ ᱛᱚ ᱟᱹᱰᱤ ᱜᱟᱱ ᱴᱚᱞᱟ ᱢᱮᱱᱟᱜᱼᱟ ᱱᱚᱸᱰᱮ ᱫᱚ᱾ ᱟᱨ ᱟᱞᱮ ᱟᱹᱛᱩ ᱫᱚ ᱱᱟᱦᱟᱜ ᱦᱩᱭᱩᱜ ᱠᱟᱱᱟ ᱠᱩᱫᱩᱨ, ᱦᱳᱭ ᱠᱩᱫᱩᱨ ᱠᱟᱱᱟ, ᱱᱚᱣᱟ ᱫᱚ ᱱᱟᱦᱟᱜ ᱵᱚᱦᱚᱲᱫᱟ ᱵᱞᱚᱠ ᱯᱟᱲᱟᱜ ᱠᱟᱱᱟ, ᱵᱚᱦᱚᱲᱫᱟ ᱵᱞᱚᱠ ᱠᱩᱫᱩᱨ ᱟᱹᱛᱩ᱾ ᱛᱚ ᱱᱚᱛᱮ ᱡᱷᱚᱨᱟᱰᱤ ᱥᱩᱨ, ᱚᱠᱚᱭ ᱠᱚ ᱱᱟᱦᱟᱜ ᱱᱤᱭᱟᱹ ᱥᱩᱨ ᱠᱚᱨᱮ ᱢᱟ ᱱᱟᱦᱟᱜ ᱛᱟᱵᱚᱱ ᱯᱮ ᱟᱸᱡᱚᱢ ᱟᱠᱟᱫ ᱜᱮᱭᱟ ᱚᱠᱟ ᱥᱮᱫ ᱨᱮ ᱢᱮᱱᱟᱜᱼᱟ ᱢᱮᱱᱛᱮ᱾ ᱟᱨ ᱥᱟᱺᱜᱤᱧ ᱠᱚᱨᱮ ᱢᱟ ᱱᱟᱦᱟᱜ ᱚᱱᱠᱟ ᱵᱟᱵᱚᱱ, ᱩᱱᱟᱹᱜ ᱠᱚᱪᱟ ᱨᱮ ᱱᱟᱦᱟᱜ ᱵᱟᱵᱚᱱ ᱵᱟᱰᱟᱭ ᱟᱠᱟᱫᱼᱟ᱾ ᱟᱨ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ ᱛᱤᱱᱟᱹᱜ ᱜᱟᱡᱟᱲ ᱧᱮᱞᱚᱜ ᱠᱟᱱᱟ, ᱢᱟᱱᱮ ᱠᱩᱞᱦᱤ ᱦᱚᱸ ᱠᱩᱞᱦᱤ ᱞᱮᱠᱟ ᱦᱚᱸ ᱵᱟᱭ ᱧᱮᱞᱚᱜᱼᱟ, ᱦᱳᱭ, ᱢᱟᱱᱮ ᱢᱩᱪᱟᱹᱫ ᱥᱮᱱ ᱫᱚ᱾ ᱟᱨ ᱟᱞᱮ ᱢᱟ ᱱᱚᱛᱮ ᱞᱟᱛᱟᱨ ᱩᱛᱟᱹᱨ ᱜᱮ, ᱮᱱᱠᱷᱟᱱ ᱯᱩᱨᱟᱹ ᱢᱟᱱᱮ ᱜᱟᱡᱟᱲ ᱛᱮᱜᱮ ᱮᱥᱮᱫ ᱪᱟᱵᱟ ᱟᱠᱟᱱᱟ ᱦᱚᱨ ᱠᱚ, ᱯᱩᱨᱟᱹ ᱯᱩᱨᱩ ᱠᱚ ᱯᱩᱴᱩᱥ ᱠᱚ ᱢᱮᱱᱟᱜᱼᱟ᱾ ᱟᱨ ᱱᱚᱜᱼᱚᱭ ᱱᱚᱰᱮ ᱫᱚ ᱦᱚᱯᱚᱱ ᱟᱭᱳ ᱛᱟᱠᱚ ᱚᱲᱟᱜ ᱠᱟᱱᱟ᱾ ᱚᱱᱛᱮ ᱨᱮ ᱠᱟᱫᱟ ᱢᱩᱪᱟᱹᱫ ᱩᱛᱟᱹᱨ ᱨᱮ, ᱡᱚᱛᱚ ᱠᱷᱚᱱᱟᱜ ᱞᱟᱛᱟᱨ ᱥᱮᱱ ᱱᱚᱛᱮ ᱢᱩᱪᱟᱹᱫ ᱩᱛᱟᱹᱨ᱾ ᱟᱨ ᱱᱚᱜᱼᱚᱭ ᱛᱟᱨᱟᱝ, ᱦᱳᱭ, ᱱᱚᱣᱟ ᱫᱚ ᱛᱟᱞᱟ ᱵᱟ ᱛᱟᱠᱚ ᱚᱲᱟᱜ ᱠᱟᱱᱟ᱾ ᱱᱚᱜᱼᱚᱭ ᱟᱨ ᱟᱹᱰᱤ ᱪᱮᱦᱨᱟ ᱠᱚ ᱯᱚᱛᱟᱣ ᱟᱠᱟᱱᱟ, ᱵᱟᱦᱟ ᱠᱚ ᱚᱱᱮ ᱚᱱᱠᱟ ᱠᱚ ᱵᱮᱱᱟᱣ ᱵᱟᱲᱟ ᱟᱠᱟᱜᱼᱟ᱾ ᱟᱨ ᱱᱚᱜᱼᱚᱭ ᱱᱚᱣᱟ ᱫᱚ ᱱᱟᱦᱟᱜ ᱟᱵᱚ ᱚᱲᱟᱜ ᱠᱟᱱᱟ᱾ ᱛᱚ ᱫᱮᱞᱟ ᱚᱲᱟᱜ ᱥᱮᱱ ᱵᱚᱱ ᱵᱚᱞᱚ ᱞᱮᱱ ᱜᱮ, ᱪᱮᱫ ᱞᱮᱠᱟ ᱢᱮᱱᱟᱜᱼᱟ ᱤᱧ ᱧᱮᱞ ᱦᱚᱪᱚ ᱵᱚᱱᱟᱹᱧ᱾ ᱟᱨ ᱱᱚᱜᱼᱚᱭ ᱛᱟᱨᱟᱝ ᱱᱚᱣᱟ ᱫᱚ ᱟᱵᱚ ᱚᱲᱟᱜ ᱠᱟᱱᱟ ᱱᱟᱦᱟᱜ᱾ ᱛᱚ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ, ᱵᱷᱤᱛᱤᱨ ᱥᱮᱱ ᱵᱚᱱ ᱧᱮᱞ ᱞᱮᱜᱮ ᱪᱮᱫ ᱞᱮᱠᱟ ᱢᱮᱱᱟᱜᱼᱟ᱾ ᱧᱮᱞ ᱦᱚᱪᱚ ᱵᱚᱱᱟᱹᱧ᱾ ᱱᱚᱜᱼᱚᱭ ᱱᱚᱝᱠᱟ ᱪᱮᱭᱟᱨ ᱠᱚ ᱱᱚᱣᱟ ᱠᱚᱨᱮ ᱵᱤᱞ ᱴᱷᱤᱠ ᱟᱠᱟᱫᱼᱟ, ᱚᱱᱮ ᱯᱮᱲᱟ ᱠᱚ ᱦᱮᱡ ᱟᱠᱟᱱ ᱫᱚ ᱱᱟᱦᱟᱜ ᱵᱚᱱ, ᱮᱱᱠᱷᱟᱱ ᱪᱮᱭᱟᱨ ᱠᱚᱫᱚᱞᱮ ᱡᱷᱤᱡ ᱵᱟᱲᱟ, ᱵᱤᱞ ᱵᱟᱲᱟ ᱟᱠᱟᱫᱼᱟ ᱞᱮ᱾ ᱛᱟᱨᱯᱚᱨᱮ ᱟᱨ ᱱᱚᱰᱮ ᱛᱟᱵᱚᱱ ᱪᱮᱫ ᱞᱮᱠᱟ ᱠᱚ ᱪᱷᱩᱴᱟᱹᱣ ᱟᱠᱟᱱᱟ ᱩᱱᱠᱩ, ᱯᱩᱨᱟᱹ ᱯᱤᱴᱷᱟᱹ ᱵᱮᱱᱟᱣ ᱠᱚ ᱟᱹᱰᱤ ᱥᱟᱸᱜᱮ ᱛᱮ, ᱥᱚᱠᱛᱚ ᱞᱮ ᱥᱟᱸᱜᱮ ᱜᱮᱭᱟ ᱪᱮ, ᱮᱱᱠᱷᱟᱱ ᱡᱚᱛᱚ ᱦᱚᱲ ᱛᱮᱞᱮ ᱯᱤᱴᱷᱟᱹ ᱵᱟᱲᱟ ᱠᱮᱫᱟ᱾ ᱢᱟᱥᱮ ᱛᱟᱵᱚᱱ ᱧᱮᱞ ᱧᱚᱜ ᱵᱚᱱ, ᱠᱚᱭᱚᱜ ᱧᱚᱜ ᱯᱮ ᱛᱟᱵᱚ᱾ ᱟᱨ ᱱᱚᱛᱮ ᱫᱚ ᱱᱚᱜᱼᱚᱭ ᱱᱚᱣᱟ ᱫᱚ ᱵᱟᱲᱜᱮ ᱥᱮᱱ ᱠᱟᱱᱟ, ᱛᱚ ᱱᱚᱛᱮ ᱫᱚ ᱯᱩᱨᱟᱹ ᱢᱟᱫ ᱠᱚ ᱢᱮᱱᱟᱜᱼᱟ, ᱢᱟᱫ ᱜᱟᱡᱟᱲ ᱦᱚᱭ, ᱢᱟᱱᱮ ᱡᱚᱛᱚ ᱦᱚᱲᱟᱜ ᱵᱟᱲᱜᱮ ᱨᱮᱜᱮ ᱯᱩᱨᱟᱹ ᱢᱟᱫ ᱫᱟᱨᱮ ᱢᱮᱱᱟᱜᱼᱟ, ᱛᱚ ᱯᱩᱨᱟᱹ ᱜᱟᱡᱟᱲ ᱜᱮᱭᱟ᱾ ᱧᱩᱛ ᱵᱮᱲᱟ ᱠᱚᱫᱚ ᱟᱹᱰᱤ ᱮᱠᱞᱟ ᱵᱩᱡᱷᱟᱹᱜᱼᱟ᱾ ᱧᱮᱞ ᱫᱟᱲᱮᱭᱟᱜ ᱠᱟᱱ ᱜᱮᱭᱟ ᱵᱚᱱ ᱛᱤᱱᱟᱹᱜ ᱜᱟᱡᱟᱲᱟ᱾ ᱱᱚᱜᱼᱚ ᱱᱚᱝᱠᱟ ᱢᱮᱱᱟᱜᱼᱟ᱾ ᱟᱨ ᱱᱚᱜᱼᱚᱭ ᱱᱚᱝᱠᱟᱧ ᱧᱮᱞ ᱦᱚᱪᱚ ᱠᱮᱫ ᱵᱚᱱᱟ ᱟᱞᱮ ᱡᱟᱱᱟᱢ ᱟᱹᱛᱩ ᱫᱤᱥᱚᱢ, ᱯᱩᱨᱟᱹ ᱵᱩᱨᱩ ᱫᱤᱥᱚᱢ ᱠᱟᱱᱟ ᱱᱚᱛᱮ ᱫᱚ᱾ ᱟᱨ ᱱᱚᱰᱮ ᱱᱟᱦᱟᱜ ᱦᱚᱭ ᱠᱩᱫᱩᱨ ᱨᱮ 27 ᱛᱟᱹᱨᱤᱠᱷ ᱠᱷᱚᱱ ᱥᱯᱳᱨᱴᱥ ᱢᱮᱱᱟᱜᱼᱟ, ᱛᱚ ᱱᱤᱭᱟᱹ ᱥᱩᱨ ᱠᱚᱨᱮ ᱢᱟ ᱱᱟᱦᱟᱜ ᱵᱚᱱ ᱥᱮᱴᱮᱨᱚᱜ ᱜᱮᱭᱟ, ᱟᱨ ᱚᱠᱚᱭ ᱠᱚ ᱡᱩᱫᱤ ᱵᱚᱱ ᱥᱟᱺᱜᱤᱧ ᱨᱮᱱ ᱠᱟᱱᱟ ᱮᱱᱠᱷᱟᱱ ᱥᱮᱴᱮᱨᱚᱜᱼᱟ ᱵᱚᱱ ᱡᱚᱛᱚ ᱠᱚᱜᱮ᱾ 27 ᱛᱟᱹᱨᱤᱠᱷ ᱠᱷᱚᱱᱟᱜ ᱦᱟᱸᱜ ᱢᱮᱱᱟᱜᱼᱟ, 27, 28, 29᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱛᱟᱦᱮᱸ ᱠᱟᱱᱟ᱾ ᱟᱨ ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ ᱠᱟᱜ ᱯᱮ᱾ ᱟᱨ ᱚᱠᱚᱭ ᱠᱚ ᱡᱩᱫᱤ ᱛᱟᱵᱚᱱ ᱪᱮᱱᱮᱞ ᱨᱮᱯᱮ ᱱᱟᱣᱟ ᱜᱮᱭᱟ ᱮᱱᱠᱷᱟᱱ ᱥᱟᱵᱥᱠᱨᱟᱭᱤᱵ ᱠᱟᱜ ᱯᱮ᱾ ᱟᱨ ᱴᱷᱤᱠ ᱜᱮᱭᱟ ᱛᱚᱵᱮ, ᱟᱨ ᱛᱮᱦᱮᱧ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ᱾